ᱦᱟᱭ ᱜᱟᱛᱮ ᱠᱚ, ᱛᱮᱦᱮᱧ ᱫᱚ ᱟᱞᱮ ᱥᱩᱨ ᱥᱩᱯᱩᱨ ᱨᱮ ᱢᱤᱫᱴᱮᱱ ᱦᱟᱴ ᱦᱩᱭᱩᱜᱼᱟ, ᱯᱩᱲᱤᱦᱟᱹᱴᱤ, ᱢᱟᱱᱮ ᱯᱩᱲᱤ ᱦᱟᱴ ᱦᱩᱭᱩᱜᱼᱟ᱾ ᱟᱫᱚ ᱚᱱᱟ ᱦᱟᱴ ᱜᱮ ᱛᱮᱦᱮᱧ ᱫᱚᱧ ᱪᱟᱞᱟᱜ ᱠᱟᱱᱟ᱾ ᱱᱚᱜᱼᱚᱭ ᱵᱮᱜᱽ ᱠᱚᱠᱚ ᱨᱚᱴᱚᱢᱤᱧ ᱠᱟᱱᱟ, ᱜᱤᱫᱽᱨᱟᱹ ᱥᱟᱭᱠᱮᱞ ᱥᱟᱵ ᱠᱟᱜ ᱛᱟᱹᱞᱤᱧᱟ᱾ ᱟᱫᱚ ᱠᱟᱹᱴᱤᱡ ᱦᱟᱴ ᱥᱮᱫ ᱪᱟᱞᱟᱣ ᱦᱩᱭᱩᱜ ᱠᱟᱱᱟ᱾ ᱟᱫᱚᱧ ᱞᱟᱹᱭᱫᱟ ᱠᱟᱹᱴᱤᱡ ᱟᱞᱮᱭᱟᱜ ᱦᱟᱴ ᱠᱚ ᱠᱟᱹᱴᱤᱡ ᱤᱧ ᱨᱮᱱ ᱯᱷᱨᱮᱱᱰ ᱠᱚ ᱠᱟᱹᱴᱤᱡ ᱤᱧ ᱫᱮᱠᱷᱟᱣ ᱧᱚᱜ ᱟᱠᱚᱣᱟ, ᱢᱟᱱᱮ ᱚᱠᱟ ᱞᱮᱠᱟ ᱟᱞᱮ ᱥᱮᱫ ᱦᱟᱴ ᱠᱚ ᱦᱩᱭᱩᱜᱼᱟ, ᱚᱠᱟ ᱞᱮᱠᱟ ᱠᱚ ᱡᱟᱸᱠ ᱡᱚᱢᱚᱠᱟ ᱟᱨᱠᱤ᱾ ᱟᱞᱮᱭᱟᱜ ᱫᱚ ᱱᱚᱛᱮ ᱥᱩᱨ ᱨᱮ ᱯᱩᱲᱤᱦᱟᱹᱴᱤ ᱦᱟᱴ ᱢᱮᱱᱟᱜᱼᱟ ᱟᱨᱠᱤ᱾ ᱯᱩᱲᱤᱦᱟᱹᱴᱤ ᱵᱟᱡᱟᱨ ᱡᱟᱦᱟᱸᱭ ᱠᱚᱯᱮ ᱟᱸᱡᱚᱢ ᱠᱟᱜ ᱠᱷᱟᱱ ᱟᱨᱠᱤ, ᱯᱩᱲᱤᱦᱟᱹᱴᱤ ᱨᱮᱜᱮ ᱨᱚᱵᱤᱵᱟᱨ ᱟᱨ ᱢᱚᱝᱜᱚᱞᱵᱟᱨ ᱦᱟᱴ ᱦᱩᱭᱩᱜᱼᱟ᱾ ᱛᱮᱦᱮᱧ ᱫᱚ ᱨᱚᱵᱤᱵᱟᱨ ᱠᱟᱱᱟ, ᱟᱫᱚ ᱨᱚᱵᱤᱵᱟᱨ ᱦᱟᱴ ᱪᱟᱞᱟᱣ ᱦᱩᱭᱩᱜ ᱠᱟᱱᱟ ᱟᱨᱠᱤ᱾ ᱫᱮ ᱟᱲᱟᱜ ᱢᱮ, ᱤᱧ ᱦᱟᱴ ᱤᱧ ᱪᱟᱞᱟᱜ ᱛᱟᱞᱟᱝ᱾ ᱫᱮ ᱴᱟᱴᱟᱭ ᱢᱮ᱾ ᱴᱟᱴᱟ᱾ ᱪᱮᱫ ᱤᱧ ᱟᱹᱜᱩᱭᱟ ᱠᱩᱞᱤᱢ, ᱞᱟᱹᱭ ᱢᱮ᱾ ᱞᱟᱹᱰᱩ ᱟᱹᱜᱩᱭ ᱢᱮ᱾ ᱞᱟᱹᱰᱩ᱾ ᱪᱮᱫ ᱞᱟᱹᱰᱩᱧ ᱟᱹᱜᱩᱭᱟ? ᱜᱩᱞᱜᱩᱞᱟ᱾ ᱜᱩᱞᱜᱩᱞᱟ ᱫᱚ ᱟᱵᱚ ᱥᱮᱫ ᱫᱚ ᱵᱟᱭ ᱧᱟᱢᱚᱜ ᱜᱮᱭᱟ᱾ ᱞᱟᱹᱰᱩ᱾ ᱞᱟᱹᱰᱩ᱾ ᱟᱪᱪᱷᱟ, ᱴᱷᱤᱠ ᱜᱮᱭᱟ᱾ ᱛᱟᱦᱚᱞᱮ ᱦᱟᱴ ᱥᱮᱫ ᱱᱚᱜᱼᱚᱭ ᱪᱟᱞᱟᱣ ᱦᱩᱭᱩᱜ ᱠᱟᱱᱟ ᱥᱟᱭᱠᱮᱞ ᱛᱮ᱾ ᱟᱨ ᱥᱟᱭᱠᱮᱞ ᱛᱮ ᱢᱚᱴᱟᱢᱩᱴᱤ ᱳᱭ ᱚᱱᱠᱟ 20-30 ᱢᱤᱱᱤᱴ ᱜᱟᱱ ᱞᱟᱜᱟᱜᱼᱟ, 20 ᱢᱤᱱᱤᱴ ᱜᱟᱱ ᱫᱚ ᱞᱟᱜᱟᱜ ᱜᱮᱭᱟ᱾ ᱟᱫᱚ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱛᱮᱦᱮᱧᱟᱜ ᱦᱟᱴ ᱦᱟᱸᱜ ᱚᱠᱟ ᱞᱮᱠᱟ ᱡᱚᱢᱠᱟᱣ ᱠᱟᱱᱟ ᱮᱵᱚᱝ ᱥᱚᱵᱽᱡᱤ ᱠᱚ ᱚᱠᱟ ᱞᱮᱠᱟ ᱦᱟᱸᱜ, ᱟᱞᱮ ᱥᱮᱫ ᱚᱠᱟ ᱞᱮᱠᱟ ᱫᱟᱢ, ᱟᱯᱮ ᱥᱮᱫ ᱚᱠᱟ ᱞᱮᱠᱟ ᱫᱟᱢ, ᱧᱮᱞ ᱛᱟᱵᱚᱱ ᱯᱮ᱾ ᱟᱨ ᱪᱮᱫᱟᱜ ᱠᱤ ᱵᱞᱚᱜ ᱠᱚᱱᱴᱤᱱᱤᱭᱩ ᱛᱟᱦᱮᱱ ᱛᱟᱵᱚᱱ ᱯᱮ᱾ ᱟᱢ ᱫᱚ ᱵᱟᱢ ᱟᱬᱜᱚᱱᱟ ᱥᱮ ᱪᱮᱫ? ᱦᱮᱸ, ᱱᱩᱭ ᱜᱤᱫᱽᱨᱟᱹ ᱦᱟᱴ ᱪᱟᱞᱟᱜ ᱥᱟᱱᱟᱭᱮ ᱠᱟᱱᱟ, ᱧᱮᱞᱮ ᱠᱟᱱᱟ ᱯᱮ ᱛᱚ, ᱱᱩᱭ ᱦᱚᱸ ᱦᱟᱴ ᱪᱟᱞᱟᱜ ᱥᱟᱱᱟᱭᱮ ᱠᱟᱱᱟ᱾ ᱵᱟᱢ ᱟᱬᱜᱚᱱᱟ? ᱱᱩᱭ ᱦᱚᱸ ᱦᱟᱴ ᱪᱟᱞᱟᱜ ᱥᱟᱱᱟᱭᱮ ᱠᱟᱱᱟ, ᱫᱚᱢᱮ ᱫᱮᱡ ᱠᱟᱱᱟᱭ᱾ ᱟᱬᱜᱚᱱ ᱢᱮ ᱢᱟ᱾ ᱞᱟᱹᱰᱩᱧ ᱟᱹᱜᱩᱣᱟᱢᱟ᱾ ᱪᱮᱫ ᱞᱟᱹᱰᱩᱧ ᱟᱹᱜᱩᱣᱟᱢᱟ ᱞᱟᱹᱭ ᱢᱮ? ᱦᱮᱸ, ᱪᱮᱫ ᱞᱟᱹᱰᱩᱧ ᱟᱹᱜᱩᱭᱟ ᱞᱟᱹᱭ ᱛᱟᱞᱟᱝ ᱢᱮ? ᱞᱟᱹᱰᱩ ᱵᱟᱝ᱾ ᱪᱮᱫ ᱞᱟᱹᱰᱩ ᱦᱚᱸ ᱵᱟᱝᱟ? ᱚ, ᱵᱟᱝ᱾ ᱞᱟᱹᱰᱩ ᱟᱹᱜᱩ, ᱞᱟᱹᱰᱩ᱾ ᱢᱟ ᱛᱚᱵᱮ ᱪᱟᱞᱟᱣ ᱦᱩᱭᱩᱜ ᱠᱟᱱᱟ᱾ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱚᱠᱟ ᱞᱮᱠᱟ ᱧᱮᱞᱚᱜ ᱠᱟᱱᱟ ᱟᱨᱠᱤ᱾ ᱟᱨ ᱦᱟᱴ ᱚᱠᱟ ᱞᱮᱠᱟ ᱠᱚ ᱵᱷᱤᱲ ᱟᱠᱟᱫ ᱛᱟᱞᱮᱭᱟ᱾ ᱨᱚᱵᱤᱵᱟᱨ ᱠᱟᱹᱴᱤᱡ ᱛᱟᱨᱟᱥᱤᱧ ᱫᱚ ᱛᱟᱨᱟᱥᱤᱧ ᱧᱚᱜ ᱮᱱ ᱜᱮᱭᱟ᱾ ᱟᱨ ᱛᱟᱣ ᱨᱮᱦᱚᱸ ᱪᱟᱞᱟᱣ ᱢᱟ ᱦᱩᱭᱩᱜ ᱜᱮ, ᱩᱛᱩ ᱠᱚ ᱪᱟᱵᱟ ᱟᱠᱟᱱ ᱛᱟᱞᱮᱭᱟ᱾ ᱴᱷᱤᱠ ᱜᱮᱭᱟ ᱢᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ ᱟᱞᱮᱭᱟᱜ ᱵᱚᱞ ᱰᱟᱹᱦᱤ᱾ ᱱᱚᱜᱼᱚᱭ ᱵᱚᱞ ᱰᱟᱹᱦᱤ ᱞᱮᱠᱟ ᱛᱮᱜᱮ ᱦᱚᱨ ᱛᱟᱞᱮ᱾ ᱱᱚᱜᱼᱚᱭ ᱧᱮᱞ ᱫᱟᱯᱮ ᱛᱚ, ᱵᱚᱞ ᱰᱟᱹᱦᱤ ᱠᱟᱱᱟ ᱱᱚᱣᱟ ᱫᱚ᱾ ᱟᱨ ᱵᱚᱞ ᱰᱟᱹᱦᱤ ᱞᱮᱠᱟ ᱛᱮᱜᱮ ᱦᱚᱨ ᱛᱟᱞᱮ᱾ ᱪᱮᱛᱟᱱ ᱛᱮᱫᱚ ᱦᱚᱨ ᱵᱟᱠᱚ ᱵᱮᱱᱟᱣ ᱟᱠᱟᱫ ᱞᱮᱭᱟ ᱟᱨᱠᱤ᱾ ᱱᱚᱣᱟ ᱰᱟᱹᱦᱤ ᱞᱮᱠᱟ ᱛᱮᱜᱮ ᱦᱚᱨ ᱟᱨᱠᱤ᱾ ᱟᱞᱮ ᱥᱮᱫ ᱫᱚ ᱥᱮᱨᱚᱠᱚᱢ ᱢᱟᱱᱮ ᱵᱟᱠᱚ ᱵᱮᱱᱟᱣ ᱠᱟᱫᱟ ᱦᱚᱨ ᱠᱚᱫᱚ᱾ ᱱᱚᱛᱮ ᱫᱚ ᱚᱱᱠᱟ ᱜᱮ᱾ ᱟᱫᱚ ᱱᱚᱣᱟ ᱜᱟᱰᱟ ᱜᱟᱰᱟ ᱛᱮᱜᱮ ᱞᱮ ᱦᱮᱡ ᱥᱮᱱᱟ᱾ ᱚᱱᱟ ᱜᱟᱰᱟ ᱫᱷᱟᱨᱮ ᱨᱮ ᱱᱚᱣᱟ ᱜᱟᱰᱟ, ᱚᱱᱟ ᱫᱚ ᱜᱟᱰᱟ ᱢᱮᱱᱟᱜᱼᱟ ᱚᱱᱠᱟᱛᱮ᱾ ᱜᱟᱰᱟ ᱫᱷᱟᱨᱮ ᱨᱮᱜᱮ ᱢᱚᱴᱟᱢᱩᱴᱤ ᱟᱹᱛᱩ ᱛᱟᱞᱮ, ᱚᱱᱮ ᱚᱱᱛᱮ ᱫᱚ ᱟᱹᱛᱩ ᱛᱟᱞᱮ ᱞᱟᱴᱟ ᱟᱠᱟᱱᱟ ᱫᱚᱢᱮ, ᱛᱚ ᱵᱟᱝ ᱧᱮᱞ ᱧᱟᱢᱚᱜ, ᱚᱲᱟᱜ ᱠᱚ ᱢᱮᱱᱟᱜ ᱛᱟᱞᱮᱭᱟ ᱚᱱᱛᱮ ᱨᱮ᱾ ᱟᱪᱪᱷᱟ, ᱟᱹᱛᱩ ᱦᱚᱸ ᱢᱤᱫ ᱫᱤᱱᱤᱧ ᱫᱮᱠᱷᱟᱣ ᱟᱯᱮᱭᱟ ᱚᱠᱟ ᱞᱮᱠᱟ ᱧᱮᱞᱚᱜ ᱠᱟᱱ ᱛᱟᱞᱮᱭᱟ ᱟᱨᱠᱤ᱾ ᱟᱨ ᱱᱚᱜᱼᱚᱭ ᱧᱮᱞ ᱫᱟᱲᱮᱭᱟᱜ ᱠᱟᱱᱟ ᱯᱮ, ᱜᱟᱰᱟ ᱜᱟᱰᱟ ᱛᱮᱜᱮ ᱦᱚᱨ ᱛᱟᱞᱮ, ᱫᱚᱢᱮ ᱜᱟᱰᱟ᱾ ᱟᱨ ᱡᱟᱭᱜᱟ ᱠᱚ ᱞᱳᱠᱮᱥᱚᱱ ᱠᱟᱹᱴᱤᱡ ᱧᱮᱞ ᱛᱟᱵᱚᱱ ᱯᱮ, ᱥᱤᱛᱩᱝ ᱠᱟᱜᱼᱟ ᱥᱮ, ᱪᱮᱦᱨᱟ ᱧᱚᱜ ᱧᱮᱞᱚᱜ ᱠᱟᱱᱟ ᱟᱨᱠᱤ᱾ ᱥᱟᱭᱠᱮᱞ ᱛᱤᱧ ᱪᱟᱞᱟᱜ ᱠᱟᱱᱟ, ᱱᱚᱜᱼᱚᱭ ᱥᱟᱭᱠᱮᱞ ᱛᱤᱧ ᱪᱟᱹᱞᱩ ᱠᱟᱹᱫᱟᱹᱧ᱾ ᱟᱹᱰᱤ ᱠᱷᱟᱛᱟᱨᱱᱟᱠ ᱦᱚᱨ, ᱜᱟᱰᱟ ᱞᱟᱛᱟᱨ ᱞᱟᱛᱟᱨ ᱛᱮ ᱥᱮ, ᱟᱫᱚ ᱴᱷᱮᱞᱟᱣ ᱦᱩᱭᱩᱜ ᱠᱟᱱ ᱛᱤᱧᱟᱹ ᱥᱟᱭᱠᱮᱞ, ᱴᱷᱮᱞᱟᱣ ᱠᱟᱹᱫᱟᱹᱧ᱾ ᱟᱨ ᱛᱚ ᱢᱟᱱᱮ ᱴᱷᱮᱞᱟᱣ ᱦᱩᱭᱩᱜ ᱠᱟᱱᱟ, ᱪᱮᱫ ᱮᱢ ᱪᱤᱠᱟᱹᱭᱟ, ᱫᱚᱢᱮ ᱥᱤᱛᱩᱝ ᱠᱟᱱᱟ ᱛᱚ᱾ ᱦᱮᱸ, ᱨᱟᱵᱟᱝ ᱫᱤᱱ ᱛᱟᱦᱮᱱ ᱫᱚ ᱟᱹᱰᱤ ᱫᱤᱱ ᱯᱚᱨ ᱥᱤᱛᱩᱝ ᱠᱟᱱᱟ, ᱟᱹᱰᱤ ᱪᱮᱦᱨᱟ ᱵᱩᱡᱷᱟᱹᱜ ᱠᱟᱱᱟ ᱟᱨᱠᱤ᱾ ᱟᱨ ᱧᱮᱞ ᱫᱟᱯᱮ ᱪᱮᱫᱠᱟ ᱫᱤᱲᱟᱹᱝ ᱢᱮᱱᱟᱜᱼᱟ, ᱯᱩᱨᱟᱹ ᱟᱯ ᱟᱨᱠᱤ, ᱜᱟᱰᱟ ᱜᱟᱰᱟ ᱛᱮᱜᱮ ᱱᱚᱜᱼᱚᱭ ᱦᱚᱨ ᱠᱚ, ᱥᱟᱭᱠᱮᱞ ᱠᱚ ᱵᱟᱫᱮ ᱪᱟᱞᱟᱣ ᱦᱩᱭᱩᱜ, ᱴᱷᱮᱞᱟᱣ ᱴᱷᱮᱞᱟᱣ ᱛᱮᱜᱮ ᱪᱟᱞᱟᱣ ᱦᱩᱭᱩᱜ ᱠᱟᱱᱟ ᱟᱨᱠᱤ᱾ ᱢᱤᱫ ᱜᱷᱟᱹᱲᱤᱡ ᱯᱚᱨ ᱚᱱᱛᱮ ᱨᱮᱫᱚ ᱫᱮᱡ ᱜᱟᱱᱚᱜᱼᱟ ᱦᱚᱨ ᱠᱚ, ᱢᱚᱴᱟᱢᱩᱴᱤ ᱫᱚᱢᱮ ᱫᱚ ᱵᱟᱝ ᱴᱷᱤᱠᱟ᱾ ᱢᱚᱴᱚᱨ ᱥᱟᱭᱠᱮᱞ ᱠᱚ, ᱥᱟᱭᱠᱮᱞ ᱠᱚᱜᱮ ᱪᱟᱞᱟᱜᱼᱟ, ᱪᱟᱨ ᱪᱟᱠᱟ ᱜᱟᱹᱰᱤ ᱠᱚᱫᱚ ᱵᱟᱝ ᱦᱤᱡᱩᱜᱼᱟ ᱱᱚᱝᱠᱟ ᱛᱮᱫᱚ᱾ ᱟᱫᱚ ᱱᱚᱝᱠᱟ ᱛᱮᱜᱮ ᱥᱚᱨᱴᱠᱟᱴ ᱛᱟᱞᱮ ᱦᱚᱨ ᱫᱚ, ᱱᱚᱝᱠᱟ ᱛᱮᱜᱮ ᱪᱟᱞᱟᱣ ᱦᱩᱭᱩᱜ ᱜᱮᱭᱟ ᱟᱨᱠᱤ᱾ ᱟᱯᱮ ᱧᱮᱞ ᱫᱟᱲᱮᱭᱟᱜ ᱠᱟᱱᱟ, ᱟᱞᱮᱭᱟᱜ ᱱᱚᱝᱠᱟᱛᱮ ᱛᱩᱲᱤ ᱠᱚ ᱪᱟᱥ ᱠᱟᱫᱟ, ᱵᱤᱥᱟᱞ ᱛᱩᱲᱤ ᱠᱚ ᱪᱟᱥ ᱠᱟᱫᱟ, ᱧᱮᱞ ᱫᱟᱲᱮᱭᱟᱜ ᱦᱚᱨ ᱫᱷᱟᱨᱮ ᱫᱷᱟᱨᱮ ᱛᱮ ᱟᱨᱠᱤ ᱵᱤᱥᱟᱞ ᱛᱩᱲᱤ ᱠᱚ ᱪᱟᱥ ᱠᱟᱫᱟ᱾ ᱛᱩᱲᱤ ᱢᱟᱱᱮ ᱟᱹᱰᱤ ᱪᱮᱦᱨᱟ ᱧᱮᱞᱚᱜ ᱠᱟᱱᱟ ᱡᱟᱭᱜᱟ ᱠᱚ᱾ ᱱᱚᱜᱼᱚᱭ ᱥᱟᱭᱠᱮᱞ ᱤᱧ ᱪᱟᱹᱞᱩ ᱠᱟᱫᱟ ᱱᱚᱝᱠᱟᱛᱮ, ᱢᱟᱱᱮ ᱰᱟᱦᱟᱨ ᱴᱟ ᱱᱚᱜᱼᱚ ᱱᱚᱝᱠᱟ ᱥᱟᱭᱠᱮᱞ ᱤᱧ ᱪᱟᱹᱞᱩ ᱠᱟᱫᱟ᱾ ᱟᱨ ᱛᱩᱲᱤ ᱠᱚ ᱪᱮᱫᱠᱟ ᱧᱮᱞᱚᱜ ᱠᱟᱱᱟ ᱧᱮᱞ ᱯᱮ, ᱛᱩᱲᱤ ᱵᱟᱦᱟ ᱠᱚ ᱟᱹᱰᱤ ᱪᱮᱦᱨᱟ ᱧᱮᱞᱚᱜ ᱠᱟᱱᱟ᱾ ᱱᱚᱝᱠᱟ ᱛᱮᱜᱮ ᱦᱟᱴ ᱪᱟᱞᱟᱣ ᱦᱩᱭᱩᱜ ᱠᱟᱱᱟ ᱟᱨᱠᱤ᱾ ᱱᱚᱜᱼᱚ ᱱᱚᱝᱠᱟᱛᱮ ᱦᱚᱨ ᱛᱟᱞᱮ ᱱᱚᱜᱼᱚᱭ ᱱᱚᱝᱠᱟᱛᱮ᱾ ᱢᱟᱱᱮ ᱛᱩᱲᱤ ᱵᱟᱦᱟ ᱠᱚ ᱧᱮᱞ ᱵᱟᱲᱟ ᱛᱮᱜᱮ ᱛᱟᱨᱟᱥᱤᱧ ᱵᱮᱲᱟ ᱫᱚ ᱟᱹᱰᱤ ᱡᱩᱛ ᱵᱩᱡᱷᱟᱹᱜᱼᱟ ᱟᱨᱠᱤ᱾ ᱱᱚᱝᱠᱟ ᱦᱚᱨ᱾ ᱟᱪᱪᱷᱟ, ᱛᱟᱨᱟᱥᱤᱧ ᱵᱮᱲᱟ ᱱᱚᱣᱟ ᱠᱚ ᱫᱟᱬᱟ ᱵᱟᱲᱟ ᱦᱮᱡ ᱦᱚᱸ ᱟᱹᱰᱤ ᱡᱩᱛ ᱵᱩᱡᱷᱟᱹᱜᱼᱟ ᱟᱨᱠᱤ, ᱴᱟᱭᱤᱢ ᱯᱟᱥ᱾ ᱟᱫᱚ ᱱᱚᱝᱠᱟᱛᱮ ᱦᱚᱨ ᱠᱚ ᱦᱟᱴ ᱦᱟᱴ ᱠᱚ ᱪᱟᱞᱟᱣ ᱵᱟᱲᱟᱜ ᱦᱩᱭᱩᱜ ᱠᱟᱱᱟ ᱥᱮ, ᱟᱹᱰᱤ ᱡᱩᱛ ᱵᱩᱡᱷᱟᱹᱜ ᱠᱟᱱᱟ ᱱᱤᱛᱚᱜ ᱵᱮᱲᱟ ᱟᱨᱠᱤ, ᱛᱟᱨᱟᱥᱤᱧ ᱵᱮᱲᱟ ᱥᱮ᱾ ᱱᱤᱛᱚᱜ ᱟᱹᱰᱤ ᱪᱮᱦᱨᱟ ᱵᱩᱡᱷᱟᱹᱜ ᱠᱟᱱᱟ᱾ ᱫᱚᱢᱮ ᱛᱩᱲᱤ ᱠᱚ ᱪᱟᱥ ᱠᱟᱫᱟ ᱥᱮ, ᱯᱮ ᱧᱮᱞ ᱫᱟᱲᱮᱭᱟᱜ ᱠᱟᱱᱟ᱾ ᱢᱚᱴᱟᱢᱩᱴᱤ ᱟᱹᱰᱤ ᱜᱷᱟᱹᱲᱤᱡ ᱪᱟᱹᱞᱩ ᱯᱚᱨ ᱯᱤᱪ ᱨᱳᱰ ᱤᱧ ᱥᱮᱴᱮᱨ ᱟᱠᱟᱫᱟ᱾ ᱱᱚᱣᱟ ᱫᱚ ᱜᱤᱫᱽᱱᱟᱹ ᱯᱩᱲᱤᱦᱟᱹᱴᱤ ᱨᱳᱰ ᱠᱟᱱᱟ᱾ ᱱᱚᱣᱟ ᱫᱚ ᱪᱟᱞᱟᱣᱱᱟ ᱜᱤᱫᱽᱱᱤ, ᱪᱟᱞᱟᱣᱱᱟ ᱜᱤᱫᱽᱱᱤ᱾ ᱟᱨ ᱱᱚᱜᱼᱚ ᱱᱟ ᱥᱚᱡᱷᱮ ᱯᱩᱲᱤᱦᱟᱹᱴᱤ ᱨᱳᱰ ᱪᱟᱞᱟᱜ ᱠᱟᱱᱟ᱾ ᱯᱩᱲᱤᱦᱟᱹᱴᱤ ᱵᱟᱡᱟᱨ ᱦᱟᱴ ᱪᱟᱞᱟᱜ ᱠᱟᱱᱟ᱾ ᱢᱚᱴᱟᱢᱩᱴᱤ ᱱᱚᱰᱮ ᱢᱤᱫᱴᱤᱡ ᱜᱟᱰᱟ ᱢᱮᱱᱟᱜᱼᱟ, ᱜᱟᱰᱟ ᱵᱨᱤᱡᱽ ᱯᱟᱨᱚᱢ ᱱᱮᱛᱟᱨ ᱫᱚ ᱧᱮᱞ ᱫᱟᱯᱮ ᱛᱚ ᱚᱱᱠᱟ ᱜᱟᱹᱰᱤ ᱠᱚ᱾ ᱛᱮᱦᱮᱧ ᱫᱚ ᱛᱚᱵᱩ ᱩᱱᱟᱹᱜ ᱜᱟᱹᱰᱤ ᱠᱚ ᱵᱟᱝ ᱵᱩᱡᱷᱟᱹᱜ ᱠᱟᱱᱟ, ᱞᱚᱠᱰᱟᱣᱩᱱ ᱵᱟᱡᱟᱨ ᱛᱚ, ᱥᱮᱨᱚᱠᱚᱢ ᱫᱚ ᱩᱱᱟᱹᱜ ᱵᱟᱝ ᱵᱷᱤᱲᱟ ᱨᱟᱥᱛᱟ ᱠᱚ᱾ ᱥᱟᱭᱠᱮᱞ ᱛᱮᱜᱮ ᱩᱴᱷᱟᱹᱣ ᱦᱩᱭ ᱠᱟᱱᱟ᱾ ᱟᱯᱮ ᱧᱮᱞ ᱫᱟᱲᱮᱭᱟᱜ ᱠᱟᱱᱟ ᱜᱟᱰᱟ ᱵᱨᱤᱡᱽ, ᱯᱩᱲᱤᱦᱟᱹᱴᱤ ᱵᱨᱤᱡᱽ᱾ ᱱᱚᱣᱟ ᱫᱚ ᱯᱩᱲᱤᱦᱟᱹᱴᱤ ᱜᱤᱫᱷᱱᱤ ᱡᱟᱦᱟᱸ ᱛᱟᱞᱟᱨᱮ ᱚᱱᱟ ᱵᱨᱤᱡᱽ, ᱚᱱᱟ ᱫᱚ ᱵᱨᱤᱡᱽ ᱠᱟᱱᱟ᱾ ᱟᱫᱚ ᱱᱚᱣᱟ ᱵᱨᱤᱡᱽ ᱧᱮᱞ ᱫᱟᱲᱮᱭᱟᱜ ᱠᱟᱱᱟ ᱯᱮ, ᱱᱚᱣᱟ ᱜᱟᱰᱟ, ᱱᱚᱣᱟ ᱜᱟᱰᱟ ᱜᱮ ᱟᱞᱮ ᱟᱹᱛᱩ ᱥᱮᱫ ᱪᱟᱞᱟᱣ ᱠᱟᱱᱟ᱾ ᱱᱚᱣᱟ ᱜᱟᱰᱟ ᱫᱷᱟᱨᱮ ᱫᱷᱟᱨᱮ ᱛᱮᱜᱮ ᱟᱞᱮ, ᱢᱟᱱᱮ ᱱᱚᱣᱟ ᱜᱟᱰᱟ ᱫᱷᱟᱨᱮ ᱨᱮᱜᱮ ᱟᱞᱮ ᱚᱲᱟᱜ ᱛᱟᱞᱮ, ᱱᱚᱝᱠᱟ ᱛᱮ ᱱᱚᱜᱼᱚᱭ ᱪᱮᱛᱟᱱ ᱥᱮᱫ ᱨᱮ᱾ ᱟᱫᱚ ᱟᱞᱮ ᱚᱲᱟᱜ ᱫᱚ ᱜᱟᱰᱟ ᱫᱷᱟᱨᱮ ᱨᱮᱜᱮ, ᱱᱚᱣᱟ ᱜᱟᱰᱟ ᱫᱷᱟᱨᱮ ᱨᱮᱜᱮ᱾ ᱟᱫᱚ ᱱᱚᱣᱟ ᱜᱟᱰᱟ ᱫᱷᱟᱨᱮ ᱫᱷᱟᱨᱮ ᱛᱮᱜᱮᱧ ᱦᱮᱡ ᱟᱠᱟᱱᱟ, ᱛᱟᱨᱯᱚᱨ ᱱᱚᱣᱟ ᱵᱨᱤᱡᱽ ᱤᱧ ᱧᱟᱢ ᱟᱠᱟᱫᱟ ᱟᱨᱠᱤ, ᱱᱚᱝᱠᱟ ᱛᱤᱧ ᱪᱟᱞᱟᱜ ᱠᱟᱱᱟ᱾ ᱱᱚᱜᱼᱚᱭ ᱜᱟᱛᱮ ᱠᱚ ᱧᱮᱞ ᱫᱟᱲᱮᱭᱟᱜ ᱠᱟᱱᱟ ᱯᱮ, ᱦᱟᱴ ᱤᱧ ᱥᱮᱴᱮᱨ ᱩᱛᱟᱹᱨ ᱟᱠᱟᱱ ᱛᱟᱵᱚᱱᱟ᱾ ᱟᱨ ᱦᱟᱴ ᱨᱮ ᱱᱚᱜᱼᱚᱭ ᱢᱟᱱᱮ ᱱᱤᱛᱚᱜ ᱫᱚ ᱵᱮᱲᱟ ᱜᱮᱭᱟ, ᱵᱮᱲᱟ ᱧᱚᱜ ᱜᱮᱭᱟ ᱛᱚ, ᱚᱱᱠᱟ ᱵᱟᱠᱚ ᱦᱚᱲ ᱟᱠᱟᱱᱟ, ᱧᱮᱞ ᱫᱟᱲᱮᱭᱟᱜ ᱠᱟᱱᱟ ᱯᱮ᱾ ᱦᱚᱲ ᱫᱚ ᱵᱤᱨᱟᱴ ᱠᱚ ᱦᱚᱲᱚᱜᱼᱟ, ᱠᱤᱱᱛᱩ ᱱᱤᱛᱚᱜ ᱫᱚ ᱩᱱᱟᱹᱜ ᱟᱹᱣᱨᱤ ᱠᱚ ᱦᱚᱲᱚᱜᱼᱟ᱾ ᱟᱨ ᱵᱮᱲᱟ ᱵᱮᱲᱤ ᱧᱚᱜ ᱨᱮᱜᱮ ᱥᱮᱴᱮᱨ ᱟᱠᱟᱱᱟ ᱥᱟᱭᱠᱮᱞ ᱛᱮ ᱛᱚ, ᱟᱹᱭᱩᱵ ᱞᱮᱱᱠᱷᱟᱱᱤᱧ ᱢᱟᱱᱮ ᱧᱩᱛ ᱞᱮᱱᱠᱷᱟᱱ ᱮᱠᱞᱟ ᱜᱮ ᱛᱚ, ᱟᱫᱚ ᱮᱠᱞᱟ ᱜᱤᱧ ᱦᱮᱡ ᱟᱠᱟᱱᱟ᱾ ᱟᱨ ᱟᱞᱮ ᱥᱮᱫ ᱠᱷᱚᱱ ᱚᱠᱚᱭ ᱦᱚᱸ ᱵᱟᱠᱚ ᱦᱮᱡ ᱟᱠᱟᱱᱟ᱾ ᱮᱠᱞᱟ ᱜᱮ ᱚᱱᱛᱮ ᱨᱮ ᱢᱟᱱᱮ ᱟᱫᱚ ᱩᱛᱩ ᱠᱚᱵᱚᱱ ᱦᱟᱛᱟᱣᱟ ᱪᱚ, ᱧᱮᱞ ᱦᱩᱭᱩᱜᱼᱟ ᱚᱠᱟ ᱩᱛᱩ ᱠᱚ ᱪᱮᱫᱠᱟ ᱫᱟᱢᱟ, ᱟᱹᱞᱩ ᱠᱚ ᱵᱟᱹᱪᱩᱜᱼᱟ, ᱵᱤᱞᱟᱹᱛᱤ ᱠᱚ᱾ হ্যাঁ, 1.5 কিলো 20, 1.5 কিলো 20, 1.5 কিলো 20। ওই 20 টাকা 1.5 কিলো। লে, 20 টাকার বইলে 1.5 কেজি, 1 কেজি, 1 কেজি 20 টাকা লে। 1.5 কিলো 20। 1.5 কিলো। কত করে আলু? 1.5 কিলো 20। ᱦᱟᱴ ᱠᱚ ᱢᱚᱴᱟᱢᱩᱴᱤ ᱠᱚ ᱵᱷᱤᱲ ᱟᱹᱜᱩᱭᱮᱫᱼᱟ᱾ ᱱᱚᱣᱟ ᱟᱹᱞᱩ ᱦᱟᱛᱟᱣ ᱦᱩᱭᱱᱟ ᱢᱚᱴᱟᱢᱩᱴᱤ 1.5 ᱠᱤᱞᱳ ᱨᱮ 20 ᱴᱟᱠᱟ ᱱᱟᱣᱟ ᱟᱹᱞᱩ ᱟᱞᱮ ᱥᱮᱫ᱾ ᱢᱚᱴᱟᱢᱩᱴᱤ 1.5 ᱠᱤᱞᱳ ᱨᱮ ᱱᱟᱣᱟ ᱟᱹᱞᱩ ᱠᱚ ᱩᱰᱩᱝ ᱠᱟᱫᱟ᱾ ᱦᱟᱴᱴᱟᱜ ᱢᱚᱴᱟᱢᱩᱴᱤ ᱠᱚ ᱡᱟᱠ ᱡᱚᱢᱚᱠ ᱟᱹᱜᱩ ᱠᱮᱫᱟ᱾ ᱟᱹᱞᱩ ᱦᱟᱛᱟᱣ ᱦᱩᱭᱱᱟ ᱟᱨ ᱵᱤᱞᱟᱹᱛᱤ ᱠᱚ ᱦᱟᱛᱟᱣ ᱦᱩᱭᱩᱜᱼᱟ᱾ ᱟᱨ ᱧᱮᱞ ᱦᱩᱭᱩᱜᱼᱟ ᱵᱤᱞᱟᱹᱛᱤ ᱛᱤᱱᱟᱹᱜ ᱠᱟᱛᱮ ᱫᱟᱢ᱾ ᱟᱹᱞᱩ ᱢᱟ ᱦᱟᱛᱟᱣ ᱦᱩᱭᱩᱜ ᱜᱮᱭᱟ᱾ ᱛᱟᱦᱚᱞᱮ ᱦᱟᱴ ᱯᱩᱲᱤᱦᱟᱹᱴᱤ ᱡᱟᱦᱟᱸᱭ ᱠᱚᱯᱮ ᱦᱮᱡ ᱟᱠᱟᱱ ᱠᱷᱟᱱ ᱠᱚᱢᱮᱱᱴ ᱛᱟᱵᱚᱱ ᱯᱮ, ᱢᱟᱱᱮ ᱡᱟᱦᱟᱸᱭ ᱠᱚ ᱦᱚᱭᱛᱳ ᱡᱩᱫᱤ ᱯᱩᱲᱤᱦᱟᱹᱴᱤ ᱦᱟᱴ ᱥᱩᱨ ᱠᱚᱨᱮᱱ ᱦᱚᱲ ᱠᱚᱯᱮ ᱧᱮᱞᱮᱫ ᱛᱟᱵᱚᱱ ᱠᱷᱟᱱ, ᱟᱨ ᱡᱟᱦᱟᱸᱭ ᱠᱚ ᱯᱮ ᱧᱮᱞ ᱟᱠᱟᱫᱼᱟ ᱡᱷᱟᱹᱞ ᱠᱚᱨᱮᱱ ᱦᱚᱲ ᱠᱚ, ᱢᱟᱱᱮ ᱤᱧ ᱨᱮᱱ ᱥᱟᱵᱥᱠᱨᱟᱭᱵᱟᱨ ᱠᱚ ᱵᱟᱠᱷᱟᱱ ᱵᱷᱤᱰᱤᱭᱳ ᱧᱮᱞ ᱦᱚᱲ ᱠᱚ, ᱠᱚᱢᱮᱱᱴ ᱠᱟᱛᱮ ᱡᱟᱱᱟᱣ ᱛᱟᱵᱚᱱ ᱯᱮ ᱡᱮ ᱯᱩᱲᱤᱦᱟᱹᱴᱤ ᱦᱟᱴ ᱚᱠᱚᱭ ᱠᱚᱯᱮ ᱧᱮᱞ ᱟᱠᱟᱫ ᱛᱟᱵᱚᱱᱟ᱾ 15 ᱴᱟᱠᱟ ᱠᱤᱞᱳ᱾ 10 ᱴᱟᱠᱟ ᱫᱤᱭᱮছি᱾ ᱴᱟᱢᱟᱴᱳᱨ ᱠᱚ ᱦᱟᱛᱟᱣ ᱦᱩᱭᱱᱟ ᱢᱚᱴᱟᱢᱩᱴᱤ 15 ᱴᱟᱠᱟ ᱠᱤᱞᱳ ᱴᱟᱢᱟᱴᱳᱨ, 15 ᱴᱟᱠᱟ ᱠᱟᱛᱮ ᱠᱤᱞᱳ ᱴᱟᱢᱟᱴᱳᱨ ᱫᱚ᱾ ᱟᱨ ᱟᱯᱮ ᱥᱮᱫ ᱛᱤᱱᱟᱹᱜ ᱠᱟᱛᱮ ᱠᱤᱞᱳ ᱞᱟᱹᱭ ᱛᱟᱵᱚᱱ ᱯᱮ᱾ ᱴᱟᱢᱟᱴᱳᱨ ᱤᱧ ᱦᱟᱛᱟᱣ ᱠᱮᱫᱟ, ᱵᱮᱜᱽ ᱯᱮ ᱧᱮᱞ ᱫᱟᱲᱮᱭᱟᱜ ᱠᱟᱱᱟ, ᱴᱟᱢᱟᱴᱳᱨ 15 ᱴᱟᱠᱟ ᱠᱤᱞᱳ᱾ ᱟᱨ ᱟᱹᱞᱩ ᱫᱚ 2.5 ᱠᱤᱞᱳ ᱨᱮᱠᱚ ᱦᱟᱛᱟᱣ ᱠᱮᱫᱟ 20 ᱴᱟᱠᱟ᱾ ᱟᱯᱮ ᱥᱮᱫ ᱚᱠᱟ ᱞᱮᱠᱟ ᱛᱤᱱᱟᱹᱜ ᱫᱟᱢ ᱞᱟᱹᱭ ᱛᱟᱵᱚᱱ ᱯᱮ᱾ ᱟᱞᱮ ᱥᱮᱫᱟᱜ ᱵᱟᱡᱟᱨ ᱯᱮ ᱧᱮᱞ ᱫᱟᱲᱮᱭᱟᱜ ᱠᱟᱱᱟ, ᱠᱚᱯᱤ ᱠᱚ ᱧᱮᱞ ᱫᱟᱯᱮ ᱛᱚ? ᱠᱚᱯᱤ, ᱵᱟᱸᱫᱷᱟ ᱠᱚᱯᱤ ᱠᱩᱞᱤ ᱵᱤᱰᱟᱹᱣ ᱠᱚᱣᱟ ᱵᱚᱱ, ᱪᱮᱫᱠᱟ ᱠᱚ ᱞᱟᱹᱭ ᱫᱟ ᱫᱟᱢ᱾ ᱦᱮᱸ, ᱠᱚᱯᱤ ᱱᱚᱜᱼᱚ ᱱᱟ ᱵᱟᱸᱫᱷᱟ ᱠᱚᱯᱤ ᱠᱚ ᱞᱟᱹᱭ 10 ᱴᱟᱠᱟ ᱠᱟᱛᱮ ᱠᱚ ᱞᱟᱹᱭ ᱫᱟ᱾ 10 ᱴᱟᱠᱟ, 10 ᱴᱟᱠᱟ ᱞᱮ᱾ 10 ᱴᱟᱠᱟ ᱠᱟᱛᱮ ᱠᱚ ᱞᱟᱹᱭ ᱫᱟ ᱵᱟᱸᱫᱷᱟ ᱠᱚᱯᱤ᱾ 10 ᱴᱟᱠᱟ, 10 ᱴᱟᱠᱟ᱾ ᱴᱟᱢᱟᱴᱳᱨ ᱢᱟ ᱦᱟᱛᱟᱣ ᱦᱩᱭ ᱠᱟᱱᱟ᱾ ᱟᱨ ᱥᱩᱠᱨᱤ ᱠᱚ ᱦᱟᱛᱟᱣ ᱠᱚ ᱦᱩᱭᱩᱜᱼᱟ᱾ ᱢᱚᱴᱟᱢᱩᱴᱤ ᱵᱟᱡᱟᱨ ᱵᱟᱲᱟ ᱦᱩᱭᱱᱟ ᱪᱟᱵᱟ ᱞᱮᱠᱟ ᱜᱮ᱾ ᱱᱤᱛᱚᱜ ᱫᱚ ᱚᱲᱟᱜ ᱥᱮᱫ ᱨᱩᱣᱟᱹᱲ ᱦᱩᱭᱩᱜᱼᱟ᱾ ᱟᱫᱚ ᱵᱮᱥᱤ ᱵᱟᱝ ᱰᱮᱨᱤ ᱦᱩᱭᱩᱜᱼᱟ, ᱠᱟᱨᱚᱱ ᱥᱟᱭᱠᱮᱞ ᱛᱤᱧ ᱦᱮᱡ ᱟᱠᱟᱱᱟ ᱟᱹᱰᱤ ᱡᱷᱟᱹᱞ ᱠᱷᱚᱱᱟᱜ᱾ ᱠᱟᱨᱚᱱ ᱟᱨ ᱧᱩᱛ ᱞᱮᱱᱠᱷᱟᱱ ᱦᱟᱸᱜ ᱵᱩᱛ ᱡᱟᱞᱟ, ᱟᱨ ᱥᱟᱭᱠᱮᱞ ᱛᱮ ᱛᱚ ᱜᱟᱹᱰᱤ ᱯᱷᱟᱹᱰᱤ ᱠᱷᱟᱱ ᱫᱚ ᱟᱞᱟᱫᱟ ᱡᱟᱞᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱦᱟᱴ ᱢᱚᱴᱟᱢᱩᱴᱤ ᱵᱤᱨᱟᱴ ᱡᱚᱢᱠᱟᱣ ᱟᱠᱟᱱᱟ᱾ ᱱᱚᱛᱮ ᱦᱚᱸ, ᱱᱚᱛᱮ ᱨᱮ ᱥᱚᱵᱽᱡᱤ ᱫᱚᱠᱟᱱ ᱠᱚ ᱵᱮᱥᱤ ᱢᱮᱱᱟᱜᱼᱟ᱾ ᱟᱫᱚ ᱫᱚᱢᱮ ᱵᱷᱤᱲ ᱨᱮᱛᱚ, ᱟᱫᱚ ᱢᱚᱴᱟᱢᱩᱴᱤ ᱦᱟᱛᱟᱣ ᱠᱚᱫᱚ ᱮᱠᱞᱟ ᱛᱮᱫᱚ ᱪᱮᱫᱠᱟ ᱛᱩᱞᱟᱹᱣ ᱠᱚᱢᱟ, ᱦᱟᱛᱟᱣ ᱠᱚᱨᱮᱱᱟᱜ ᱢᱟ ᱵᱟᱹᱧ ᱛᱩᱞᱟᱹᱣ ᱫᱟᱲᱮᱭᱟᱫᱟ᱾ ᱟᱫᱚ ᱱᱤᱛᱚᱜ ᱫᱚ ᱨᱩᱣᱟᱹᱲ ᱦᱩᱭᱩᱜᱼᱟ, ᱧᱮᱞ ᱦᱩᱭᱩᱜᱼᱟ ᱚᱱᱛᱮ ᱨᱮ ᱡᱩᱫᱤ ᱜᱷᱩᱜᱽᱱᱤ ᱠᱚ ᱞᱚᱞᱚ ᱞᱚᱞᱚ ᱧᱟᱢᱚᱜ ᱠᱷᱟᱡ ᱡᱚᱢ ᱛᱚᱨᱟ ᱦᱩᱭᱩᱜᱼᱟ᱾ ᱴᱷᱤᱠ ᱜᱮᱭᱟ, ᱛᱚᱵᱮ ᱛᱮᱦᱮᱧᱟᱜ ᱵᱞᱚᱜ ᱫᱚ ᱢᱚᱴᱟᱢᱩᱴᱤ ᱱᱚᱰᱮ ᱫᱷᱟᱹᱨᱤᱡ ᱜᱮ᱾ ᱟᱨ ᱟᱨ ᱱᱟᱣᱟ ᱜᱮ ᱠᱷᱟᱱ ᱯᱮ ᱤᱧᱟᱹᱜ ᱪᱮᱱᱮᱞ ᱨᱮ, ᱢᱚᱴᱟᱢᱩᱴᱤ ᱥᱟᱵᱥᱠᱨᱟᱭᱤᱵᱽ, ᱞᱟᱭᱤᱠ ᱫᱚ ᱟᱞᱚ ᱯᱮ ᱦᱤᱲᱤᱧ ᱛᱟᱵᱚᱱᱟ᱾ ᱟᱨ ᱴᱷᱤᱠ ᱜᱮᱭᱟ ᱛᱚᱵᱮ ᱢᱟ, ᱤᱱᱠᱟᱹ ᱜᱮ᱾